ᱥᱟᱹᱜᱩᱱ ᱡᱚᱦᱟᱨ ᱯᱷᱟᱭᱱᱟᱞ᱾ ᱟᱨ ᱜᱟᱛᱮ ᱠᱚ, ᱛᱮᱦᱮᱧ ᱯᱟᱲᱟᱣ ᱢᱮᱱ ᱛᱟᱵᱚᱱᱟ᱾ ᱟᱨ ᱜᱟᱛᱮ ᱠᱚ, ᱱᱮᱴᱣᱟᱨᱠ ᱫᱚ ᱱᱟᱦᱟᱜ ᱚᱱᱠᱟ ᱦᱤᱡᱩᱜ ᱠᱟᱱ ᱛᱟᱵᱚᱱᱟ᱾ ᱟᱨ ᱱᱚᱜᱼᱚᱭ ᱛᱟᱦᱚᱞᱮ ᱱᱮᱴᱣᱟᱨᱠ ᱛᱟᱵᱚᱱ ᱱᱟᱦᱟᱜ ᱜᱟᱛᱮ ᱱᱚᱝᱠᱟ ᱛᱮ ᱡᱚ ᱞᱮᱱᱟ᱾ ᱛᱚ ᱯᱷᱟᱭᱱᱟᱞᱤ ᱟᱨ ᱚᱱᱟ ᱠᱚᱨᱮ ᱡᱚ ᱞᱮᱱᱟ ᱜᱚᱴᱟ ᱱᱚᱝᱠᱟ ᱛᱮ᱾ ᱛᱚ ᱚᱱᱟ ᱫᱚ ᱦᱚᱞᱟ ᱠᱚᱧ ᱜᱚᱫ ᱤᱫᱤ ᱠᱟᱜᱼᱟ᱾ ᱟᱨ ᱢᱟᱹᱨᱤᱪ ᱫᱚ ᱱᱚᱜᱼᱚ ᱱᱚᱝᱠᱟ ᱤᱭᱟᱹᱜ ᱠᱟᱱ ᱛᱟᱵᱚᱱᱟ, ᱡᱚ ᱟᱨᱟᱢᱵᱚ ᱜᱚᱫ ᱠᱟᱱᱟ᱾ ᱯᱮ ᱧᱮᱞ ᱫᱟᱲᱮᱭᱟᱜ ᱠᱟᱱᱟ, ᱡᱚ ᱟᱨᱟᱢᱵᱚᱜ ᱠᱟᱱᱟ᱾ ᱟᱨ ᱱᱚᱝᱠᱟ ᱡᱚ ᱦᱩᱰᱤᱧ ᱦᱩᱰᱤᱧ ᱵᱟᱦᱟ ᱟᱨᱟᱢᱵᱚᱜᱼᱟ᱾ ᱟᱨ ᱵᱮᱸᱜᱟᱲ ᱱᱚᱝᱠᱟ ᱚᱱᱠᱟ ᱟᱨ ᱠᱩᱵᱤ ᱠᱚ ᱚᱱᱠᱟ ᱠᱟᱱ ᱛᱟᱵᱚᱱᱟ ᱯᱷᱟᱭᱱᱟᱞᱤ᱾ ᱟᱨ ᱠᱟᱠᱩᱰᱤ ᱦᱚᱸ ᱟᱨ ᱱᱚᱝᱠᱟ ᱡᱚᱜ ᱠᱟᱱ ᱛᱟᱵᱚᱱᱟ ᱯᱷᱟᱭᱱᱟᱞᱤ᱾ ᱠᱟᱠᱩᱰᱤ ᱦᱚᱸ ᱚᱱᱠᱟ ᱡᱚᱜ ᱠᱟᱱ ᱛᱟᱵᱚᱱᱟ ᱟᱹᱰᱤ ᱡᱳᱨ᱾ ᱟᱨ ᱠᱟᱞᱞᱟ ᱦᱚᱸ ᱚᱱᱠᱟ ᱵᱟᱦᱟᱜ ᱠᱟᱱᱟ ᱜᱚᱴᱟ ᱜᱚᱴᱟ ᱜᱮ᱾ ᱟᱨ ᱠᱚᱦᱰᱟ ᱦᱚᱸ ᱱᱟᱹᱲᱤᱭᱮᱱ ᱛᱟᱵᱚᱱᱟ᱾ ᱟᱨ ᱚᱱᱟ ᱛᱟᱵᱚᱱ ᱡᱷᱟᱴᱟ ᱱᱟᱜ᱾ ᱟᱨ ᱦᱚᱛᱚᱫ ᱦᱚᱸ ᱩᱰᱩᱠ ᱠᱟᱱᱟ᱾ ᱟᱨ ᱦᱚᱛᱚᱫ ᱱᱚᱰᱮ ᱯᱮ ᱴᱷᱮᱱ ᱩᱰᱩᱠ ᱠᱟᱱᱟ, ᱚᱸᱰᱮ ᱢᱤᱫᱴᱮᱱ, ᱟᱨ ᱚᱱᱟ ᱥᱩᱨ ᱨᱮ ᱵᱟᱨ ᱴᱷᱮᱱ, ᱟᱨ ᱱᱚᱰᱮ᱾ ᱱᱚᱜᱼᱚ ᱱᱚᱝᱠᱟ ᱩᱰᱩᱠ ᱠᱟᱱ ᱛᱟᱵᱚᱱᱟ, ᱧᱮᱞᱚᱜ ᱠᱟᱱᱟ ᱯᱩᱨᱟᱹ ᱠᱟᱞᱞᱟ ᱦᱚᱸ ᱵᱟᱦᱟᱜ ᱠᱟᱱ ᱛᱟᱵᱚᱱᱟ ᱯᱩᱨᱟᱹ᱾ ᱟᱨ ᱦᱚᱞᱟ ᱜᱮ ᱥᱯᱨᱮ ᱦᱩᱭ ᱠᱟᱱ ᱛᱟᱵᱚᱱᱟ, ᱟᱨ ᱛᱮᱦᱮᱧ ᱠᱟᱹᱴᱤᱡ ᱥᱯᱨᱮ ᱦᱩᱭᱩᱜᱼᱟ᱾ ᱟᱨ ᱥᱮᱨᱢᱟ ᱢᱟ ᱚᱱᱠᱟ ᱞᱮᱠᱟ ᱡᱟᱹᱲᱤ ᱡᱟᱹᱲᱤ ᱞᱮᱠᱟ ᱧᱮᱞᱚᱜ ᱠᱟᱱ ᱛᱟᱵᱚᱱᱟ᱾ ᱟᱨ ᱫᱮᱠᱷᱤ ᱧᱮᱞ ᱵᱟᱲᱟ ᱦᱩᱭ ᱞᱮᱱ ᱜᱮ ᱥᱤᱛᱩᱝ ᱠᱚ 3ᱴᱟ ᱠᱚᱥᱮᱱ, ᱟᱨ 3ᱴᱟ ᱠᱚᱥᱮᱱ ᱥᱯᱨᱮ ᱵᱟᱲᱟ ᱦᱩᱭᱩᱜᱼᱟ᱾ ᱟᱨ ᱜᱟᱹᱰᱤ ᱢᱟ ᱞᱟᱹᱣᱴᱟᱹ ᱟᱠᱟᱱ ᱛᱟᱵᱚᱱᱟ, ᱧᱮᱞ ᱠᱟᱱᱟ ᱯᱮ᱾ ᱟᱨ ᱵᱤᱞᱟᱹᱛᱤ ᱦᱚᱸ ᱚᱱᱠᱟ ᱵᱟᱦᱟᱜ ᱠᱟᱱᱟ᱾ ᱟᱨ ᱵᱤᱞᱟᱹᱛᱤ ᱦᱚᱸ ᱡᱚ ᱯᱩᱨᱟᱹ ᱵᱤᱞᱟᱹᱛᱤ ᱯᱩᱨᱟᱹ ᱟᱨᱟᱜ ᱜᱚᱫ ᱮᱱᱟ, ᱯᱩᱨᱟᱹ ᱵᱤᱞᱤ ᱜᱚᱫ ᱮᱱᱟ ᱵᱤᱞᱟᱹᱛᱤ ᱠᱚ᱾ ᱱᱚᱝᱠᱟ ᱯᱩᱨᱟᱹ ᱱᱚᱝᱠᱟᱛᱮ ᱜᱚᱴᱟ ᱦᱚᱞᱟ ᱥᱯᱨᱮ ᱦᱩᱭ ᱠᱟᱱᱟ᱾ ᱟᱨ ᱱᱮᱴᱠᱮ ᱦᱚᱸ ᱩᱰᱩᱠᱚᱜ ᱠᱟᱱ ᱛᱟᱵᱚᱱᱟ᱾ ᱟᱨ ᱱᱚᱜᱼᱚ ᱱᱚᱣᱟ ᱠᱚᱨᱮ ᱦᱩᱰᱤᱧ ᱦᱩᱰᱤᱧ ᱟᱨ ᱦᱚᱞᱟ ᱜᱮ ᱜᱚᱫ ᱵᱟᱲᱟ ᱦᱩᱭ ᱠᱟᱱᱟ᱾ ᱟᱨ ᱵᱮᱸᱜᱟᱲ ᱦᱚᱸ ᱚᱱᱠᱟ, ᱵᱤᱞᱟᱹᱛᱤ ᱦᱚᱸ ᱚᱱᱠᱟ, ᱵᱤᱞᱟᱹᱛᱤ ᱯᱩᱨᱟᱹ ᱵᱤᱞᱤ ᱤᱫᱤ ᱠᱟᱱᱟ᱾ ᱛᱚ ᱟᱨ ᱚᱱᱟ ᱠᱚᱨᱮ ᱨᱟᱱ ᱠᱚ ᱮᱢ ᱦᱩᱭ ᱠᱟᱱᱟ᱾ ᱟᱨ ᱚᱱᱟ ᱠᱚᱨᱮ ᱧᱮᱞ ᱫᱟᱲᱮᱭᱟᱜ ᱠᱟᱱᱟ ᱯᱩᱨᱟᱹ ᱟᱹᱰᱤ ᱢᱤᱫᱴᱮᱱ᱾ ᱟᱨ ᱯᱷᱟᱭᱱᱟᱞᱤ ᱯᱩᱨᱟᱹ ᱚᱲᱮᱡ ᱪᱟᱵᱟ ᱠᱟᱱ ᱛᱟᱵᱚᱱᱟ᱾ ᱴᱷᱤᱠ ᱜᱮᱭᱟ, ᱟᱨ ᱚᱱᱠᱟ ᱧᱮᱞᱚᱜ ᱠᱟᱱᱟ ᱵᱟᱦᱨᱮ ᱥᱮᱱ ᱠᱷᱚᱱ ᱫᱚ ᱱᱟᱦᱟᱜ᱾ ᱟᱨ ᱛᱮᱦᱮᱧᱟᱜ ᱵᱞᱚᱜ ᱫᱚ ᱱᱚᱰᱮ ᱧᱟᱯᱟᱢ ᱟᱵᱚᱱ ᱱᱟᱦᱟᱜ ᱱᱮᱠᱥᱴ ᱵᱞᱚᱜ ᱨᱮ᱾ ᱟᱨ ᱡᱚᱛᱚ ᱠᱚᱜᱮ ᱥᱟᱹᱜᱩᱱ ᱡᱚᱦᱟᱨ᱾